ᱦᱮᱸ᱾ ᱢᱮᱥᱮᱡᱽ ᱛᱮᱯᱮ ᱞᱟᱹᱭ ᱫᱟᱲᱮᱭᱟᱜᱼᱟ, ᱮᱢᱟ ᱯᱮᱭᱟᱭ᱾ ᱱᱩᱭ ᱫᱚ ᱮᱢ ᱫᱚ ᱮᱢ ᱥᱟᱱᱟᱭ ᱜᱮᱭᱟ, ᱵᱟᱭ ᱢᱟᱱᱟᱭᱟ᱾ ᱟᱨ ᱡᱚᱢ ᱨᱮᱭᱟᱜ ᱢᱮᱱᱟᱜ ᱠᱷᱟᱱ ᱫᱚ ᱢᱮᱥᱮᱡᱽ ᱨᱮ ᱱᱟᱦᱟᱜ ᱚᱞ ᱯᱮ ᱛᱟᱵᱚ ᱚᱸᱰᱮ ᱠᱚᱢᱮᱱᱴ ᱵᱚᱠᱥ ᱨᱮ, ᱡᱮ ᱟᱞᱮ ᱡᱚᱢ ᱥᱟᱱᱟᱭᱮᱫ ᱞᱮᱭᱟ, ᱟᱨ ᱚᱠᱟ ᱠᱷᱚᱡᱟᱜ ᱱᱟᱦᱟᱜ ᱚᱱᱟ ᱚᱞ ᱛᱚᱨᱟ ᱠᱟᱜ ᱯᱮ᱾ ᱵᱤᱦᱟᱨ, ᱵᱮᱝᱜᱚᱞ, ᱳᱰᱤᱥᱟ, ᱟᱥᱟᱢ, ᱡᱷᱟᱲᱠᱷᱚᱸᱰ, ᱚᱞ ᱛᱚᱨᱟ ᱠᱟᱜ ᱯᱮ᱾ ᱪᱮᱫ ᱮᱢ ᱢᱮᱱᱟ? ᱦᱳᱭ, ᱦᱳᱭ, ᱚᱱᱠᱟ ᱜᱮ᱾ ᱦᱳᱭ᱾ ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱟᱨ ᱱᱤᱛᱚᱜ ᱫᱚ ᱱᱟᱦᱟᱜ ᱛᱮᱦᱮᱧ ᱫᱚ ᱫᱟᱜ ᱫᱟᱜ ᱧᱚᱜᱮᱜᱼᱟ, ᱟᱫᱚ ᱫᱤᱥᱚᱢ ᱤᱧ ᱦᱮᱡ ᱟᱠᱟᱱᱟ᱾ ᱟᱨ ᱱᱤᱛᱚᱜ ᱱᱟᱦᱟᱜ ᱦᱟᱹᱠᱩ ᱠᱚᱴᱟ ᱞᱤᱧ ᱪᱟᱞᱟᱜ ᱠᱟᱱᱟ᱾ ᱤᱧ ᱫᱟᱫᱟ ᱚᱰᱟᱣ ᱦᱚᱴᱚ ᱟᱠᱟᱫ ᱮᱱᱟᱝ ᱥᱮᱛᱟᱜ ᱨᱮ, ᱟᱨ ᱱᱤᱛᱚᱜ ᱦᱟᱹᱠᱩ ᱠᱚᱴᱟ ᱞᱤᱧ ᱪᱟᱞᱟᱜ ᱠᱟᱱᱟ᱾ ᱩᱱᱤ ᱚᱰᱚᱠ ᱮᱱᱟᱭ, ᱨᱮᱰᱤᱭᱮᱱᱟᱭ, ᱪᱟᱞᱟᱜ ᱠᱟᱱᱟᱞᱤᱧ᱾ ᱢᱟᱲᱟᱝ ᱢᱟᱲᱟᱝ ᱛᱮ ᱟᱹᱭᱩᱨ ᱤᱫᱤ ᱠᱟᱹᱫᱤᱧᱟ ᱱᱟᱦᱟᱜ, ᱟᱡ ᱜᱮ ᱚᱰᱟᱣ ᱟᱠᱟᱫ ᱚᱠᱟᱨᱮ ᱱᱟᱦᱟᱜ, ᱤᱧ ᱢᱟ ᱱᱟᱦᱟᱜ ᱵᱟᱹᱧ ᱧᱮᱞ ᱟᱠᱟᱫᱼᱟ᱾ ᱱᱚᱣᱟ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ, ᱛᱤᱱᱟᱹᱜ ᱰᱷᱮᱨ ᱦᱟᱹᱠᱩ ᱱᱟᱦᱟᱜ ᱞᱤᱧ ᱥᱟᱵ ᱟᱹᱜᱩᱭᱮᱫ ᱠᱚᱣᱟ᱾ ᱱᱚᱜᱼᱚ ᱱᱚᱝᱠᱟ ᱱᱟᱦᱟᱜ ᱟᱞᱮ ᱫᱤᱥᱚᱢ ᱫᱚ ᱵᱩᱨᱩ ᱫᱤᱥᱚᱢ ᱠᱟᱱᱟ᱾ ᱦᱟᱱᱮ ᱧᱮᱞᱚᱜ ᱠᱟᱱᱟ ᱵᱩᱨᱩ ᱠᱚ ᱟᱹᱰᱤ ᱪᱮᱦᱨᱟ ᱜᱮ᱾ ᱟᱨ ᱚᱱᱟ ᱵᱩᱨᱩ ᱞᱟᱛᱟᱨ ᱥᱮᱫ ᱨᱮᱜᱮ ᱱᱟᱦᱟᱜ ᱵᱟᱹᱫᱽ ᱢᱮᱱᱟᱜᱼᱟ᱾ ᱟᱨ ᱚᱱᱛᱮ ᱨᱮᱜᱮ ᱤᱧ ᱫᱟᱫᱟ ᱱᱟᱦᱟᱜ ᱴᱚᱨᱚᱰᱟᱝ ᱛᱟᱹᱞᱤᱧ ᱚᱰᱟᱣ ᱟᱠᱟᱫᱼᱟ᱾ ᱟᱨ ᱪᱟᱞᱟᱜ ᱠᱟᱱᱟ ᱱᱟᱦᱟᱜ ᱞᱤᱧ᱾ ᱟᱨ ᱱᱚᱜᱼᱚᱭ ᱱᱟᱦᱟᱜ ᱱᱤᱛᱚᱜ ᱯᱮ ᱧᱮᱞᱮᱫᱼᱟ, ᱯᱩᱨᱟᱹ ᱱᱚᱜᱼᱚᱭ ᱴᱚᱨᱚᱰᱟᱝ ᱠᱚᱧ ᱥᱟᱵ ᱟᱠᱟᱫᱼᱟ᱾ ᱟᱨ ᱠᱩᱰᱤ ᱱᱟᱦᱟᱜ ᱤᱧ ᱥᱟᱵ ᱟᱠᱟᱫᱼᱟ᱾ ᱱᱚᱣᱟ ᱯᱩᱨᱟᱹ ᱥᱮᱴᱚᱯ ᱠᱟᱱᱟ ᱱᱟᱦᱟᱜ, ᱱᱚᱣᱟ ᱫᱚ ᱦᱟᱹᱠᱩ ᱜᱚᱡ ᱨᱮᱭᱟᱜ ᱥᱮᱴᱚᱯ ᱠᱟᱱᱟ᱾ ᱟᱨ ᱱᱚᱛᱮ ᱨᱮ ᱱᱟᱦᱟᱜ ᱤᱧ ᱫᱟᱫᱟ ᱢᱮᱱᱟᱭᱟ, ᱩᱱᱤ ᱦᱚᱸ ᱪᱟᱞᱟᱜ ᱠᱟᱱᱟᱞᱤᱧ ᱱᱟᱦᱟᱜ᱾ ᱛᱤᱱᱟᱹᱜ ᱦᱟᱹᱠᱩ ᱱᱟᱦᱟᱜ ᱞᱤᱧ ᱜᱚᱡ ᱠᱟᱛᱮ ᱞᱤᱧ ᱟᱹᱜᱩᱭᱮᱫ ᱠᱚᱣᱟ ᱱᱟᱦᱟᱜ, ᱯᱩᱨᱟᱹ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱧᱮᱞ ᱦᱚᱪᱚ ᱯᱮᱭᱟ, ᱦᱮᱞᱟ᱾ ᱟᱨ ᱱᱚᱣᱟ ᱵᱞᱚᱜ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱯᱟᱠᱷᱟᱯᱟᱠᱷᱤ ᱦᱩᱭᱱᱟ 1 ᱠᱤᱞᱳᱢᱤᱴᱟᱨ ᱜᱟᱱ ᱱᱟᱦᱟᱜ ᱞᱤᱧ ᱛᱟᱲᱟᱢ ᱠᱮᱜᱼᱟ᱾ ᱟᱨᱦᱚᱸ ᱚᱱᱮ ᱧᱮᱞᱚᱜ ᱠᱟᱱ ᱜᱮᱭᱟ ᱟᱹᱰᱤ ᱡᱤᱞᱤᱧ ᱨᱮ ᱵᱩᱨᱩ ᱢᱟ᱾ ᱚᱱᱟ ᱵᱩᱨᱩ ᱞᱟᱛᱟᱨ ᱨᱮ ᱩᱛᱟᱹᱨ ᱨᱮ ᱱᱟᱦᱟᱜ ᱵᱟᱹᱫᱽ ᱠᱚ ᱛᱟᱞᱮ ᱢᱮᱱᱟᱜᱼᱟ᱾ ᱚᱱᱟ ᱵᱟᱹᱫᱽ ᱴᱷᱮᱱ ᱜᱮ ᱱᱟᱦᱟᱜ ᱞᱤᱧ ᱪᱟᱞᱟᱜ ᱠᱟᱱᱟ᱾ ᱟᱨ ᱚᱸᱰᱮ ᱵᱟᱹᱫᱽ ᱨᱮᱜᱮ ᱱᱟᱦᱟᱜ ᱵᱟᱹᱭᱦᱟᱹᱲ ᱠᱚᱨᱮ ᱡᱷᱟᱹᱸᱡᱤᱫ ᱠᱚ ᱚᱰᱟᱣ ᱠᱟᱱᱟ, ᱢᱚᱥᱟᱨᱤ ᱠᱚ᱾ ᱧᱮᱞ ᱠᱚᱣᱟ ᱵᱚ ᱛᱤᱱᱟᱹᱜ ᱰᱷᱮᱨ ᱱᱟᱦᱟᱜ ᱠᱚ ᱯᱟᱲᱟᱣ ᱠᱟᱱᱟ᱾ ᱢᱤᱫ ᱴᱷᱮᱱ ᱫᱚ ᱱᱟᱦᱟᱜ ᱞᱤᱧ ᱥᱮᱴᱮᱨᱮᱱᱟ᱾ ᱱᱚᱰᱮ ᱱᱟᱦᱟᱜ, ᱱᱚᱰᱮ ᱫᱚ ᱢᱚᱥᱟᱨᱤ ᱚᱰᱟᱣ ᱠᱟᱱᱟ᱾ ᱟᱨ ᱫᱮᱞᱟ ᱵᱚ ᱧᱮᱞᱮᱫ ᱠᱚᱣᱟ ᱛᱤᱱᱟᱹᱜ ᱱᱟᱦᱟᱜ ᱠᱚ ᱯᱟᱲᱟᱣ ᱠᱟᱱᱟ᱾ ᱟᱨ ᱱᱚᱜᱼᱚ ᱱᱚᱣᱟ ᱟᱹᱰᱤ ᱢᱟᱨᱟᱝ ᱢᱟᱨᱟᱝ ᱵᱟᱹᱭᱦᱟᱹᱲ ᱠᱟᱱᱟ᱾ ᱱᱚᱛᱮ ᱠᱚ ᱦᱟᱱᱮ ᱯᱩᱨᱟᱹ ᱢᱟᱨᱟᱝ ᱢᱟᱨᱟᱝ ᱵᱟᱹᱭᱦᱟᱹᱲ᱾ ᱟᱨ ᱦᱩᱲᱩ ᱦᱚᱸ ᱱᱮᱥ ᱫᱚ ᱟᱹᱰᱤ ᱪᱮᱦᱨᱟ ᱦᱩᱭ ᱟᱠᱟᱱᱟ᱾ ᱟᱹᱰᱤ ᱛᱟᱭᱚᱢ ᱛᱮ ᱨᱚᱦᱚᱭ ᱟᱠᱟᱱᱟ, ᱟᱹᱰᱤ ᱪᱮᱦᱨᱟ ᱦᱩᱭ ᱟᱠᱟᱱᱟ ᱦᱩᱲᱩ ᱠᱚ᱾ ᱟᱨ ᱫᱮᱞᱟ ᱱᱤᱛᱚᱜ ᱱᱚᱰᱮ ᱛᱤᱱᱟᱹᱜ ᱠᱚ ᱯᱟᱲᱟᱣ ᱠᱟᱱᱟ ᱧᱮᱞᱮᱫ ᱠᱚᱣᱟ ᱵᱚ᱾ ᱚᱱᱮ ᱚᱱᱠᱟ ᱡᱟᱹᱡᱤᱫ ᱠᱚᱫᱚ ᱱᱟᱦᱟᱜ ᱱᱚᱣᱟ ᱫᱚ ᱰᱤᱡᱤᱴᱟᱞ ᱡᱟᱹᱡᱤᱫ ᱠᱟᱱᱟ, ᱢᱚᱥᱟᱨᱤ᱾ ᱧᱮᱞᱮᱫ ᱠᱚᱣᱟᱭ, ᱯᱟᱞᱮ ᱠᱚ ᱯᱟᱲᱟᱣ ᱟᱠᱟᱱ ᱜᱮᱭᱟ᱾ ᱦᱳᱭ, ᱯᱟᱲᱟᱣ ᱠᱟᱱᱟ ᱠᱚ ᱞᱟᱹᱭᱮᱫᱼᱟ᱾ ᱟᱨ ᱱᱚᱜᱼᱚ ᱱᱚᱝᱠᱟ ᱥᱟᱣᱩᱱᱰ ᱱᱟᱦᱟᱜ ᱱᱚᱰᱮ ᱵᱮᱥ ᱴᱷᱤᱠ ᱵᱟᱭ ᱟᱸᱡᱚᱢᱚᱜᱼᱟ, ᱪᱮᱫ ᱠᱚᱞᱤᱧ ᱨᱚᱲ ᱠᱟᱱᱟ᱾ ᱟᱫᱚ ᱚᱱᱮ ᱚᱪᱚᱜ, ᱯᱩᱨᱟᱹ ᱢᱚᱥᱟᱨᱤ ᱜᱮ ᱚᱪᱚᱜ ᱩᱛᱟᱹᱨᱮᱜᱼᱟᱭ᱾ ᱧᱮᱞ ᱠᱚᱣᱟ ᱵᱚ ᱫᱮᱞᱟ, ᱱᱚᱛᱮ ᱵᱟᱨᱦᱮ ᱥᱮᱫ ᱨᱮ ᱚᱰᱚᱠ ᱠᱟᱛᱮ ᱱᱟᱦᱟᱜ ᱛᱤᱱᱟᱹᱜ ᱰᱷᱮᱨ ᱠᱚ ᱯᱟᱲᱟᱣ ᱠᱟᱱᱟ᱾ ᱩᱱᱠᱩ ᱧᱮᱞᱚᱜ ᱠᱟᱱᱟ ᱠᱚ, ᱟᱹᱰᱤ ᱜᱟᱱ ᱠᱚ ᱯᱟᱲᱟᱣ ᱠᱟᱱᱟ᱾ ᱯᱟᱠᱷᱟ ᱯᱟᱠᱷᱤ 1 ᱠᱮᱡᱤ ᱜᱟᱱ ᱠᱚ ᱯᱟᱲᱟᱣ ᱠᱟᱱᱟ᱾ ᱟᱹᱰᱤ ᱪᱮᱦᱨᱟ ᱦᱟᱹᱠᱩ, ᱠᱷᱩᱪᱨᱟᱹ ᱦᱟᱹᱠᱩ ᱠᱟᱱᱟ ᱠᱚ᱾ ᱰᱟᱹᱴᱠᱟᱹ, ᱯᱩᱴᱷᱤ ᱟᱨ ᱵᱩᱢᱵᱩᱡ ᱠᱚ, ᱫᱩᱬᱤ ᱠᱚ ᱟᱨ ᱪᱚᱲᱜᱚᱡ᱾ ᱟᱞᱮ ᱫᱚ ᱪᱚᱲᱜᱚᱡ ᱞᱮ ᱢᱮᱛᱟ ᱠᱚᱣᱟ, ᱪᱟᱹᱬᱠᱟᱹ ᱦᱟᱹᱠᱩ ᱡᱟᱦᱟᱸ ᱱᱟᱦᱟᱜ᱾ ᱩᱱᱠᱩ ᱠᱚ ᱟᱹᱰᱤ ᱪᱮᱦᱨᱟ ᱠᱚ ᱯᱟᱲᱟᱣ ᱠᱟᱱᱟ᱾ ᱟᱨ ᱱᱤᱛᱚᱜ ᱱᱟᱦᱟᱜ ᱡᱚᱨᱤ ᱨᱮ ᱥᱟᱢᱵᱟᱣ ᱠᱟᱛᱮ ᱦᱟᱱᱛᱮ ᱞᱤᱧ ᱥᱟᱯᱷᱟ ᱵᱟᱲᱟ ᱧᱚᱜ ᱠᱚᱣᱟ ᱱᱟᱦᱟᱜ, ᱡᱚᱵᱽᱨᱟ ᱠᱚ ᱥᱟᱞᱟᱜ ᱢᱮᱥᱟ ᱠᱟᱛᱮ ᱢᱮᱱᱟᱜ ᱠᱚᱣᱟ᱾ ᱟᱨ ᱱᱚᱣᱟ ᱵᱞᱚᱜ ᱛᱟᱵᱚ ᱠᱚᱱᱴᱤᱱᱤᱭᱩ ᱧᱮᱞ ᱯᱮ᱾ ᱟᱨᱦᱚᱸ ᱟᱨ ᱯᱮ ᱯᱩᱱ ᱡᱟᱭᱜᱟ ᱴᱷᱮᱱ ᱞᱤᱧ ᱚᱰᱟᱣ ᱠᱟᱜᱼᱟ, ᱛᱤᱱᱟᱹᱜ ᱜᱟᱱ ᱦᱟᱹᱠᱩ ᱱᱟᱦᱟᱜ ᱞᱤᱧ ᱯᱟᱲᱟᱣᱮᱫ ᱠᱚᱣᱟ᱾ ᱟᱨ ᱚᱠᱚᱭ ᱠᱚ ᱡᱩᱫᱤ ᱡᱚᱢ ᱥᱟᱱᱟᱭᱮᱫ ᱵᱚᱱᱟ, ᱠᱚᱢᱮᱱᱴ ᱠᱟᱛᱮ ᱛᱟᱵᱚ ᱞᱟᱹᱭ ᱯᱮ᱾ ᱮᱱᱠᱷᱟᱱ ᱯᱟᱪᱮ ᱥᱩᱨ ᱱᱩᱭ ᱜᱚᱸᱜᱷᱟ ᱢᱤᱫᱴᱮᱡ ᱟᱹᱰᱤ ᱢᱟᱨᱟᱝ ᱤᱡ ᱯᱟᱲᱟᱣ ᱠᱟᱱᱟᱭ᱾ ᱟᱨ ᱠᱚᱢᱮᱱᱴ ᱠᱟᱛᱮ ᱛᱟᱵᱚ ᱞᱟᱹᱭ ᱯᱮ᱾ ᱟᱨ ᱱᱩᱠᱩ ᱱᱚᱰᱮ ᱯᱩᱨᱟᱹ 1 ᱠᱤᱞᱳ ᱜᱟᱱ ᱠᱚ ᱦᱩᱭ ᱩᱛᱟᱹᱨ ᱮᱱᱟ, ᱱᱚᱣᱟ 2 ᱠᱤᱞᱳ ᱡᱚᱨᱤ ᱠᱟᱱᱟ᱾ ᱟᱨ ᱞᱤᱧ ᱥᱟᱯᱷᱟ ᱠᱚᱣᱟ ᱱᱟᱦᱟᱜ ᱦᱟᱱᱛᱮ ᱨᱮ᱾ ᱟᱨ ᱱᱚᱣᱟ ᱫᱚ ᱟᱨᱦᱚᱸ ᱚᱱᱠᱟ ᱜᱮᱞᱤᱧ ᱡᱩᱛ ᱦᱚᱴᱚ ᱠᱟᱜ ᱠᱟᱱ ᱛᱮᱞᱤᱧ ᱪᱟᱞᱟᱜᱼᱟ ᱱᱟᱦᱟᱜ᱾ ᱟᱨᱦᱚᱸ ᱮᱴᱟᱜ ᱨᱮ ᱡᱟᱦᱟᱸ ᱨᱮ ᱚᱰᱟᱣ ᱠᱟᱱᱟ ᱚᱸᱰᱮ ᱞᱤᱧ ᱪᱟᱞᱟᱜᱼᱟ ᱱᱟᱦᱟᱜ᱾ ᱱᱚᱜᱼᱚ ᱱᱚᱝᱠᱟ ᱵᱟᱹᱫᱽ ᱠᱚ ᱪᱟᱥ ᱢᱟ ᱦᱩᱭ ᱟᱠᱟᱱ ᱜᱮᱭᱟ ᱱᱚᱜᱼᱚ ᱱᱚᱝᱠᱟ᱾ ᱟᱫᱚ ᱪᱟᱸᱫᱚ ᱵᱚᱸᱜᱟ ᱜᱮ ᱫᱟᱜ ᱮ ᱯᱩᱨᱟᱹᱣ ᱪᱮ ᱵᱟᱝᱟ, ᱟᱹᱰᱤ ᱪᱮᱦᱨᱟ ᱧᱮᱞᱚᱜ ᱠᱟᱱᱟ ᱯᱩᱨᱟᱹ᱾ ᱚᱱᱮ ᱜᱷᱟᱥ ᱠᱚ ᱱᱟᱦᱟᱜ ᱮᱦᱚᱵ ᱜᱚᱫᱚᱜ ᱠᱟᱱᱟ, ᱜᱷᱟᱥᱚᱜ ᱠᱟᱱᱟ᱾ ᱟᱨ ᱱᱚᱜᱼᱚᱭ ᱯᱩᱨᱟᱹ ᱵᱩᱨᱩ ᱞᱟᱛᱟᱨ ᱩᱛᱟᱹᱨ ᱢᱮᱱᱟᱜ ᱞᱤᱧᱟ ᱱᱤᱛᱚᱜ ᱫᱚ᱾ ᱟᱹᱞᱤᱧ ᱨᱩᱣᱟᱹᱲᱟ ᱱᱟᱦᱟᱜ ᱱᱚᱰᱮ ᱠᱷᱚᱡᱟᱜ ᱜᱮ, ᱚᱱᱛᱮ ᱫᱚ ᱵᱟᱹᱞᱤᱧ ᱪᱟᱞᱟᱜᱼᱟ ᱵᱩᱨᱩ ᱞᱟᱛᱟᱨ ᱥᱮᱱ ᱫᱚ, ᱵᱟᱠᱷᱟᱱ ᱵᱷᱟᱹᱞᱩᱠ ᱠᱚ ᱢᱮᱱᱟᱜ ᱠᱚᱣᱟ᱾ ᱱᱚᱜᱼᱚᱭ ᱦᱩᱲᱩ ᱠᱚᱵᱚ ᱧᱮᱞᱮᱫ ᱜᱮᱭᱟ, ᱛᱟᱭᱚᱢ ᱛᱮ ᱪᱷᱩᱴᱟᱹᱣ ᱞᱮᱱ ᱨᱮᱦᱚᱸ ᱠᱚ ᱟᱹᱰᱤ ᱪᱮᱨᱦᱟ ᱦᱩᱭᱩᱜ ᱠᱟᱱᱟ᱾ ᱟᱨ ᱱᱚᱣᱟ ᱠᱚᱫᱚ ᱱᱤᱛᱚᱜ ᱫᱟᱜ ᱯᱩᱨᱟᱹᱣ ᱠᱷᱟᱱ ᱜᱮ ᱟᱹᱰᱤ ᱪᱮᱨᱦᱟ ᱦᱩᱭᱩᱜᱼᱟ᱾ ᱱᱚᱜᱼᱚᱭ ᱜᱚᱴᱟ ᱯᱟᱲᱟ ᱜᱮ᱾ ᱟᱨ ᱱᱚᱜᱼᱚ ᱱᱚᱝᱠᱟ ᱟᱞᱮ ᱫᱚ ᱵᱩᱨᱩ ᱫᱤᱥᱚᱢ, ᱵᱩᱨᱩ ᱞᱟᱛᱟᱨ ᱵᱟᱹᱫᱽ ᱛᱟᱞᱮ ᱯᱩᱨᱟᱹ᱾ ᱱᱤᱛᱚᱜ ᱫᱚ ᱵᱩᱨᱩ ᱞᱟᱛᱟᱨ ᱩᱛᱟᱹᱨ ᱞᱤᱧ ᱦᱮᱡ ᱮᱱᱟ᱾ ᱚᱱᱮ ᱧᱮᱞᱚᱜ ᱠᱟᱱᱟ᱾ ᱟᱫᱚ ᱱᱚᱣᱟ ᱱᱤᱛᱚᱜ ᱵᱮᱲᱟ ᱠᱚᱫᱚ ᱱᱤᱛᱚᱜ ᱴᱟᱭᱤᱢ ᱦᱩᱭ ᱟᱠᱟᱱᱟ᱾ ᱛᱤᱱᱟᱹᱜ ᱤᱧ ᱞᱟᱹᱭᱟ ᱯᱮ, ᱦᱟᱯᱮ ᱠᱟᱹᱡ ᱧᱮᱞ ᱧᱚᱜ ᱦᱚᱪᱚᱧ ᱯᱮ᱾ 2ᱴᱟ᱾ 2ᱴᱟ ᱦᱩᱭ ᱟᱠᱟᱱᱟ᱾ 2ᱴᱟ ᱠᱷᱚᱡᱟᱜ ᱜᱮ ᱟᱫᱚ ᱛᱮᱦᱮᱧ ᱫᱚ ᱫᱟᱜᱮᱜᱼᱟ ᱥᱮ, ᱢᱳᱥᱚᱢ ᱠᱚ ᱠᱟᱹᱡ ᱢᱟᱱᱮ ᱟᱹᱭᱩᱵ ᱟᱹᱭᱩᱵ ᱜᱮ ᱵᱩᱡᱷᱟᱹᱜ ᱠᱟᱱᱟ᱾ ᱢᱟᱱᱮ 5ᱴᱟ 6ᱴᱟ ᱦᱩᱭ ᱟᱠᱟᱱ ᱞᱮᱠᱟ ᱵᱩᱡᱷᱟᱹᱜ ᱠᱟᱱᱟ, ᱟᱹᱭᱩᱵᱚᱜ ᱠᱟᱱ ᱞᱮᱠᱟ᱾ ᱟᱫᱚ ᱱᱤᱛᱚᱜ ᱡᱚᱦᱚᱜ ᱠᱚᱫᱚ ᱱᱚᱣᱟ ᱮᱠᱞᱟ ᱠᱚᱫᱚ ᱱᱚᱛᱮ ᱫᱚ ᱟᱹᱰᱤ ᱦᱮᱡ ᱦᱚᱸ ᱵᱟᱞᱮ ᱦᱮᱡ ᱵᱟᱲᱟᱜᱼᱟ, ᱵᱚᱛᱚᱨ ᱜᱮ ᱵᱩᱡᱷᱟᱹᱜᱼᱟ᱾ ᱱᱚᱜᱼᱚᱭ ᱱᱤᱛᱚᱜ ᱟᱨ ᱢᱤᱫᱴᱮᱡ ᱡᱟᱦᱟᱸ ᱨᱮ ᱜᱷᱟᱹᱴᱤ ᱢᱮᱱᱟᱜᱼᱟ, ᱚᱰᱟᱣ ᱟᱠᱟᱱᱟ, ᱚᱸᱰᱮᱞᱤᱧ ᱥᱮᱴᱮᱨ ᱟᱠᱟᱱᱟ᱾ ᱟᱨ ᱱᱚᱣᱟ ᱧᱮᱞᱮᱫᱼᱟ ᱯᱮ, ᱱᱚᱣᱟ ᱫᱚ ᱰᱤᱡᱤᱴᱟᱞ ᱡᱟᱸᱡᱤᱫ᱾ ᱱᱚᱣᱟ ᱫᱚ ᱰᱤᱡᱤᱴᱟᱞ ᱡᱟᱸᱡᱤᱫ ᱱᱟᱦᱟᱜ, ᱱᱚᱜᱼᱚ ᱱᱚᱝᱠᱟ ᱰᱤᱡᱤᱴᱟᱞ ᱡᱟᱸᱡᱤᱫ ᱠᱟᱱᱟ ᱯᱩᱨᱟᱹ᱾ ᱚᱱᱟ ᱡᱟᱹᱞᱤ ᱱᱮᱴ ᱠᱚ ᱯᱩᱨᱟᱹ ᱢᱮᱥᱟ ᱠᱟᱛᱮ, ᱢᱚᱥᱟᱨᱤ ᱠᱚ ᱢᱮᱥᱟ ᱟᱠᱟᱱᱟ, ᱦᱟᱱᱮ ᱟᱹᱰᱤ ᱡᱤᱞᱤᱧ ᱦᱟᱹᱨᱤᱡ᱾ ᱦᱟᱹᱠᱩ ᱢᱮᱱᱟᱜ ᱠᱚᱣᱟ ᱚᱸᱰᱮ, ᱜᱚᱪᱷᱟ ᱟᱠᱟᱱᱟ ᱠᱚ ᱟᱹᱰᱤ ᱜᱟᱱ᱾ ᱫᱮᱞᱟ, ᱦᱟᱹᱠᱩ ᱵᱚ ᱧᱮᱞᱮᱫ ᱠᱚᱣᱟ ᱱᱟᱦᱟᱜ, ᱛᱤᱱᱟᱹᱜ ᱱᱚᱰᱮ ᱠᱚ ᱯᱟᱲᱟᱣ ᱟᱠᱟᱱᱟ᱾ ᱰᱚᱸᱰ ᱠᱚᱠᱚ ᱯᱟᱲᱟᱣ ᱠᱚᱜᱼᱟ ᱵᱮᱥ ᱞᱮᱠᱟ᱾ ᱵᱟᱹᱱᱩᱜ ᱠᱚᱣᱟ ᱪᱮ? ᱮᱠᱮᱱ ᱡᱚᱵᱽᱨᱟ ᱜᱮ ᱧᱮᱞᱚᱜ ᱠᱟᱱ᱾ ᱱᱚᱰᱮ ᱫᱚ ᱵᱟᱠᱚ ᱯᱟᱲᱟᱣ ᱠᱟᱱᱟ, ᱮᱠᱮᱱ ᱡᱚᱵᱽᱨᱟ ᱜᱮ ᱧᱮᱞᱚᱜ ᱠᱟᱱᱟ᱾ ᱟᱨ ᱱᱚᱣᱟ ᱫᱚ ᱱᱤᱛᱚᱜ ᱫᱚ ᱵᱟᱵᱚ ᱚᱪᱚᱜᱟ᱾ ᱟᱨᱦᱚᱸ ᱟᱨ ᱢᱤᱫ ᱴᱷᱮᱱ ᱢᱮᱱᱟᱜᱼᱟ, ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱸ ᱠᱚᱜ ᱯᱮ᱾ ᱟᱨ ᱢᱤᱫ ᱴᱷᱮᱱ ᱦᱟᱸᱜ ᱞᱤᱧ ᱪᱟᱞᱟᱜ ᱠᱟᱱᱟ᱾ ᱦᱮᱸ, ᱱᱚᱛᱮ ᱨᱮ ᱢᱤᱫᱴᱮᱡ ᱦᱟᱲᱟᱢ ᱰᱟᱹᱝᱨᱤ ᱜᱩᱯᱤ ᱠᱟᱱᱟᱭ᱾ ᱟᱨ ᱦᱟᱹᱠᱩ ᱟᱹᱰᱤ ᱜᱟᱱᱮ ᱯᱟᱲᱟᱣ ᱟᱠᱟᱫ ᱠᱚᱣᱟ ᱱᱩᱭ ᱫᱚ᱾ ᱟᱹᱰᱤ ᱪᱮᱦᱨᱟ ᱦᱟᱹᱠᱩ ᱠᱟᱱᱟ ᱠᱚ᱾ ᱯᱩᱴᱷᱤ ᱪᱮᱛᱟᱱ ᱪᱟᱹᱬᱠᱟᱹ? ᱯᱩᱴᱷᱤ ᱠᱚ, ᱵᱩᱢᱵᱩᱡ ᱠᱚ, ᱪᱟᱹᱬᱠᱟᱹ ᱠᱚ᱾ ᱢᱟ ᱫᱮᱠᱷᱟᱣ ᱧᱚᱜ ᱠᱚ ᱱᱚᱰᱮ᱾ ᱡᱚᱛᱚᱣᱟᱜ᱾ ᱦᱚᱸ, ᱱᱩᱠᱩ ᱧᱮᱞᱚᱜ ᱠᱟᱱᱟ ᱠᱚ ᱯᱩᱴᱷᱤ, ᱰᱟᱹᱴᱠᱟᱹ, ᱵᱩᱢᱵᱩᱡ, ᱟᱹᱰᱤ ᱰᱷᱮᱨ, ᱯᱩᱨᱟᱹ ᱟᱫᱷᱟ ᱠᱤᱞᱳ ᱜᱟᱱ ᱠᱷᱚᱱᱟᱜ ᱡᱟᱹᱥᱛᱤ᱾ ᱟᱨ ᱱᱩᱠᱩ ᱦᱚᱸ ᱮᱠᱮᱱ ᱡᱚᱵᱽᱨᱟ ᱠᱚ᱾ ᱟᱨ ᱱᱚᱜᱼᱚᱭ ᱫᱟᱜᱮᱜᱼᱟ ᱡᱷᱤᱯᱤᱨ ᱡᱷᱤᱯᱤᱨ, ᱰᱟᱹᱝᱨᱤ ᱠᱚ ᱜᱩᱯᱤ ᱠᱟᱱᱟ, ᱢᱮᱨᱚᱢ ᱠᱚ ᱩᱱᱠᱩ ᱟᱹᱰᱤ ᱠᱚ ᱨᱟᱵᱟᱝᱮᱫ ᱠᱚᱣᱟ, ᱠᱚᱥᱴᱚᱜ ᱠᱟᱱᱟ ᱠᱚ᱾ ᱢᱮ, ᱟᱢᱨᱮᱱ ᱫᱮᱠᱷᱟᱣ ᱧᱚᱜ ᱠᱚᱢ᱾ ᱱᱩᱠᱩ᱾ ᱰᱟᱹᱝᱨᱤ ᱦᱚᱸᱠᱚ ᱜᱩᱯᱤ ᱠᱟᱱᱟ, ᱱᱚᱛᱮ ᱦᱟᱹᱠᱩ ᱦᱚᱸᱠᱚ ᱥᱟᱵᱮᱫ ᱠᱚᱣᱟ᱾ ᱟᱨ ᱱᱩᱭ ᱫᱚ ᱜᱚᱲᱚᱢ ᱦᱟᱲᱟᱢ ᱠᱟᱱᱟᱭ ᱛᱟᱞᱮ, ᱥᱩᱯᱟᱨ ᱥᱴᱟᱨ ᱜᱚᱲᱚᱢ ᱦᱟᱲᱟᱢ᱾ ᱢᱟ, ᱛᱤᱱᱟᱹᱜ ᱥᱴᱟᱨ? 2 ᱥᱴᱟᱨ᱾ 2 ᱥᱴᱟᱨ ᱜᱚᱲᱚᱢ ᱦᱟᱲᱟᱢ ᱱᱩᱭ ᱫᱚ ᱛᱟᱞᱮ᱾ ᱡᱟᱦᱟᱸ ᱜᱮ ᱱᱚᱛᱮ ᱫᱚ ᱟᱹᱰᱤ ᱡᱳᱨ ᱦᱟᱹᱠᱩ ᱞᱮ ᱜᱚᱡᱮᱫ᱾ ᱦᱚᱸ᱾ ᱢᱮᱥᱮᱡᱽ ᱛᱮᱯᱮ ᱞᱟᱹᱭ ᱫᱟᱲᱮᱭᱟᱜᱼᱟ, ᱮᱢᱟ ᱯᱮᱭᱟᱭ᱾ ᱱᱩᱭ ᱫᱚ ᱮᱢ ᱫᱚ ᱮᱢ ᱥᱟᱱᱟᱭ ᱜᱮᱭᱟ, ᱵᱟᱭ ᱢᱟᱱᱟᱭᱟ᱾ ᱟᱨ ᱡᱚᱢ ᱨᱮᱭᱟᱜ ᱢᱮᱱᱟᱜ ᱠᱷᱟᱱ ᱫᱚ ᱢᱮᱥᱮᱡᱽ ᱨᱮ ᱱᱟᱦᱟᱜ ᱚᱞ ᱯᱮ ᱛᱟᱵᱚ ᱚᱸᱰᱮ ᱠᱚᱢᱮᱱᱴ ᱵᱚᱠᱥ ᱨᱮ, ᱡᱮ ᱟᱞᱮ ᱡᱚᱢ ᱥᱟᱱᱟᱭᱮᱫ ᱞᱮᱭᱟ, ᱟᱨ ᱚᱠᱟ ᱠᱷᱚᱡᱟᱜ ᱱᱟᱦᱟᱜ ᱚᱱᱟ ᱚᱞ ᱛᱟᱨᱟ ᱠᱟᱜ ᱯᱮ᱾ ᱵᱤᱦᱟᱨ, ᱵᱮᱝᱜᱚᱞ, ᱳᱰᱤᱥᱟ, ᱟᱥᱟᱢ, ᱡᱷᱟᱲᱠᱷᱚᱸᱰ, ᱚᱞ ᱛᱟᱨᱟ ᱠᱟᱜ ᱯᱮ᱾ ᱪᱮᱫ ᱮ ᱢᱮᱱᱟ? ᱦᱳᱭ, ᱚᱱᱠᱟ ᱜᱮ᱾ ᱦᱳᱭ᱾ ᱟᱪᱪᱷᱟ, ᱱᱚᱰᱮ ᱜᱮ ᱱᱚᱣᱟ ᱵᱷᱤᱰᱤᱭᱳ ᱫᱚᱞᱤᱧ ᱢᱩᱪᱟᱹᱫᱮᱜᱼᱟ ᱱᱟᱦᱟᱜ᱾